ᱵᱚᱫᱚᱞᱚᱜ ᱮ ᱢᱮᱱᱟ? ᱡᱚᱠᱷᱚᱱ ᱟᱢ ᱥᱟᱶ ᱥᱚᱝᱥᱟᱨ ᱨᱮᱱᱟᱜ ᱠᱩᱠᱢᱩᱭ ᱧᱮᱞᱟ᱾ ᱫᱩᱞᱟᱹᱲ ᱫᱚ ᱡᱚᱛᱚ ᱦᱚᱲ ᱜᱮᱠᱚ ᱫᱟᱲᱮᱭᱟᱜᱼᱟ, ᱢᱮᱱᱠᱷᱟᱱ ᱡᱤᱣᱤᱫ ᱡᱚᱱᱚᱢ ᱫᱩᱞᱟᱹᱲ ᱴᱤᱠᱟᱹᱣ ᱫᱚᱦᱚᱭ ᱫᱚ ᱡᱚᱛᱚ ᱦᱚᱲ ᱵᱟᱠᱚ ᱫᱟᱲᱮᱭᱟᱜᱼᱟ᱾ ᱟᱢᱤᱧ ᱫᱩᱞᱟᱹᱲᱮᱫ ᱢᱮᱭᱟ, ᱱᱚᱣᱟ ᱢᱮᱱ ᱞᱮᱠᱷᱟᱡ ᱜᱮ ᱫᱩᱞᱟᱹᱲ ᱫᱚ ᱵᱟᱝ ᱦᱩᱭᱩᱜᱼᱟ᱾ ᱢᱚᱞᱚᱝ ᱨᱮ ᱞᱤᱠᱷᱚᱱ ᱦᱚᱸ ᱛᱟᱦᱮᱱ ᱫᱚᱨᱠᱟᱨ᱾ ᱦᱚᱲ ᱚᱠᱚᱭ ᱡᱟᱹᱥᱛᱤ ᱠᱚ ᱫᱩᱞᱟᱹᱲ ᱠᱚᱣᱟ, ᱩᱱᱠᱩ ᱜᱮ ᱡᱚᱛᱚ ᱠᱷᱚᱱ ᱡᱟᱹᱥᱛᱤ ᱠᱚ ᱥᱚᱱᱫᱚᱦᱚ ᱠᱚᱣᱟ᱾ ᱟᱢ ᱮᱢ ᱠᱟᱛᱷᱟ ᱠᱚ ᱟᱨ ᱟᱢ ᱮᱢ ᱜᱩᱱᱟᱹᱱ ᱟᱢ ᱞᱮᱠᱟᱜᱮ ᱵᱟᱹᱲᱤᱡ ᱜᱮᱭᱟ᱾ ᱤᱧ ᱪᱮᱫ ᱞᱮᱠᱟ ᱛᱮᱦᱚᱸ ᱢᱚᱡᱽ ᱵᱟᱭ ᱛᱟᱦᱮᱸ ᱚᱪᱚᱣᱟᱹᱧ ᱠᱟᱱᱟ᱾ ᱠᱷᱚᱡᱽ ᱞᱮᱠᱷᱟᱡ ᱜᱮ ᱡᱩᱫᱤ ᱡᱚᱛᱚᱣᱟᱜ ᱧᱟᱢ ᱠᱚᱜᱼᱟ, ᱛᱚᱵᱮ ᱟᱢ ᱜᱮ ᱡᱚᱛᱚ ᱠᱷᱚᱱ ᱞᱟᱦᱟᱨᱮᱧ ᱠᱷᱚᱡᱽ ᱠᱮᱢᱟ᱾ ᱮᱲᱮ ᱠᱟᱛᱷᱟ ᱵᱟᱹᱧ ᱨᱚᱲ ᱫᱟᱲᱮᱭᱟᱫᱟᱜ ᱛᱮ ᱛᱤᱦᱤᱧ ᱫᱩᱞᱟᱹᱲ ᱴᱷᱮᱱᱤᱧ ᱮᱲᱮ ᱚᱪᱚ ᱟᱠᱟᱱᱟ᱾ ᱤᱧ ᱛᱮ ᱤᱧ ᱫᱩᱞᱟᱹᱲᱚᱜ ᱫᱚ ᱩᱱ ᱨᱮᱜᱮᱧ ᱦᱤᱲᱤᱧ ᱟᱠᱟᱫᱟ, ᱡᱮᱫᱤᱱ ᱟᱢ ᱤᱧ ᱫᱩᱞᱟᱹᱲᱤᱧ ᱞᱟᱹᱜᱤᱫ ᱤᱧᱟᱹᱜ ᱡᱤᱭᱚᱱ ᱨᱮᱢ ᱦᱮᱡ ᱞᱮᱱᱟ᱾ ᱯᱟᱹᱛᱭᱟᱹᱣ ᱡᱩᱫᱤ ᱵᱟᱢ ᱫᱚᱦᱚ ᱫᱟᱲᱮᱭᱟᱜᱼᱟ, ᱛᱟᱦᱚᱞᱮ ᱯᱟᱹᱛᱭᱟᱹᱣ ᱨᱮᱱᱟᱜ ᱠᱟᱛᱷᱟ ᱫᱚ ᱟᱞᱚᱢ ᱮᱢᱟᱣᱟᱠᱚᱣᱟ᱾ ᱟᱢ ᱢᱚᱡᱽ ᱜᱮ ᱛᱟᱦᱮᱱ ᱢᱮ ᱮᱴᱟᱜ ᱦᱚᱲᱟᱜ ᱫᱩᱞᱟᱹᱲ ᱨᱮ, ᱟᱨ ᱤᱧ ᱢᱚᱡᱤᱧ ᱛᱟᱦᱮᱱᱟ ᱟᱢᱟᱜ ᱢᱚᱡᱽ ᱛᱟᱦᱮᱱ ᱧᱮᱞ ᱠᱟᱛᱮ᱾ ᱛᱚ ᱯᱷᱨᱮᱱᱰ, ᱱᱤᱭᱟᱹ ᱥᱴᱳᱨᱤ ᱫᱚ ᱱᱚᱰᱮ ᱦᱟᱹᱵᱤᱡ ᱜᱮ᱾ ᱟᱨ ᱱᱚᱝᱠᱟᱱ ᱱᱟᱣᱟ ᱱᱟᱣᱟ ᱥᱴᱳᱨᱤ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ᱾